ᱟᱵᱚ ᱵᱚᱱ ᱱᱚᱰᱮ ᱡᱟᱦᱟᱸ ᱰᱟᱱᱥ, ᱰᱤᱡᱮ ᱰᱟᱱᱥ ᱦᱩᱭᱩᱜ ᱢᱟ, ᱦᱚᱲ ᱠᱚ ᱯᱮᱨᱮᱡ ᱠᱚᱜᱼᱟ ᱮᱠᱫᱚᱢ ᱫᱟᱱ ᱫᱟᱱ᱾ ᱟᱨ ᱱᱩᱠᱩ ᱵᱟᱝ ᱫᱟᱱ, ᱱᱩᱠᱩ ᱫᱚ ᱚᱠᱚᱭ ᱵᱟᱵᱚᱱ ᱦᱤᱡᱩᱜ ᱠᱟᱱᱟ᱾ ᱟᱨ ᱡᱟᱦᱟᱸ ᱜᱮ ᱱᱩᱠᱩ ᱜᱮ ᱟᱵᱚᱣᱟᱜ ᱠᱚ ᱦᱚᱠ ᱟᱹᱭᱫᱟᱹᱨ ᱠᱚ ᱵᱮᱱᱟᱣ ᱫᱚᱦᱚ ᱠᱟᱜᱼᱟ, ᱪᱟᱥ ᱟᱵᱟᱫ ᱨᱮ, ᱡᱟᱦᱟᱸ ᱨᱮ ᱡᱩᱢᱤᱫᱚᱜ ᱯᱮ᱾ ᱟᱵᱚ ᱡᱚᱛᱚ ᱦᱚᱲ ᱵᱚᱱ ᱥᱮᱴᱮᱨ ᱟᱠᱟᱱᱟ᱾ ᱛᱮᱦᱮᱧ ᱫᱚ ᱟᱵᱚ ᱵᱤᱨ ᱵᱟᱱᱴᱟ ᱥᱤᱫᱩ ᱠᱟᱹᱱᱦᱩ ᱯᱷᱩᱞᱳ ᱡᱷᱟᱱᱚ ᱟᱨ ᱟᱭᱢᱟ ᱱᱚᱝᱠᱟ ᱦᱟᱡᱟᱨ ᱦᱟᱡᱟᱨ ᱦᱚᱲ ᱛᱮᱦᱮᱧᱟᱜ ᱫᱤᱱ ᱨᱮᱠᱚ ᱢᱟᱱᱮ ᱦᱟᱱᱟ ᱯᱩᱨᱱᱤᱢᱟ ᱢᱮᱱᱫᱚ ᱤᱝᱨᱮᱡᱽ ᱠᱚ ᱟᱵᱚ ᱩᱱᱠᱩᱣᱟᱜ ᱜᱚᱵᱚᱞ ᱠᱷᱚᱱ, ᱜᱚᱵᱚᱞ ᱢᱟᱱᱮ ᱯᱚᱨᱟᱫᱷᱤᱱ ᱠᱷᱚᱱ ᱟᱵᱚ ᱠᱚ ᱵᱟᱧᱪᱟᱣ ᱟᱠᱟᱫ᱾ ᱱᱤᱛᱚᱜ ᱡᱟᱦᱟᱸ ᱞᱮᱠᱟ ᱟᱵᱚ ᱨᱟᱹᱥᱠᱟᱹ ᱨᱮ ᱢᱮᱱᱟᱜ ᱵᱚᱱᱟ, ᱡᱚᱠᱷᱚᱱ ᱤᱝᱨᱮᱡᱽ ᱠᱚ ᱛᱟᱦᱮᱸ ᱠᱟᱱᱟ, ᱩᱱ ᱡᱚᱠᱷᱚᱱ ᱫᱚ ᱟᱵᱚ ᱫᱚ ᱟᱹᱰᱤ ᱢᱩᱦᱤᱢ ᱨᱮᱵᱚ ᱛᱟᱦᱮᱸ ᱠᱟᱱᱟ᱾ ᱡᱮᱢᱚᱱ ᱱᱤᱛᱚᱜ ᱰᱟᱝᱨᱤ ᱠᱟᱲᱟ ᱠᱚᱵᱚᱱ ᱛᱚᱞ ᱟᱠᱟᱫ ᱠᱚ ᱞᱮᱠᱟ, ᱵᱟᱭ ᱪᱟᱞᱟᱜ ᱨᱮᱦᱚᱸ ᱢᱤᱫ ᱫᱟᱞ ᱠᱟᱛᱮᱢ ᱞᱟᱜᱟᱣᱮ ᱠᱟᱱᱟ, ᱡᱚᱲᱟᱣ ᱵᱟᱝ ᱪᱟᱞᱟᱣ ᱥᱟᱱᱟᱭᱮ ᱠᱟᱱᱟ᱾ ᱟᱫᱚ ᱱᱩᱠᱤᱱ ᱩᱱ ᱵᱤᱫᱟᱹᱞ ᱨᱮ ᱡᱚᱠᱷᱚᱱ ᱟᱵᱚᱣᱟᱜ ᱪᱮᱫ ᱦᱚᱸ ᱵᱟᱝ ᱛᱟᱦᱮᱸ ᱠᱟᱱᱟ, ᱟᱜ ᱥᱟᱨ ᱠᱟᱹᱯᱤ ᱛᱮ ᱱᱩᱠᱩ ᱠᱚ ᱞᱟᱹᱲᱦᱟᱹᱭ ᱞᱮᱫᱼᱟ ᱵᱷᱚᱜᱽᱱᱟᱰᱤ᱾ 30 ᱡᱩᱱ 1855 ᱨᱮᱫᱚ ᱩᱱᱠᱩ ᱠᱚ ᱥᱚᱦᱤᱫ ᱟᱠᱟᱱᱟ᱾ ᱟᱨ ᱚᱱᱟ ᱛᱮᱜᱮ ᱛᱮᱦᱮᱧ ᱫᱚ ᱦᱩᱞ ᱢᱟᱦᱟ ᱵᱚᱱ ᱢᱟᱱᱟᱣᱟ᱾ ᱢᱮᱱᱠᱷᱟᱱ ᱟᱨ ᱢᱤᱫᱴᱮᱱ ᱚᱱᱟ ᱥᱟᱶᱛᱮ ᱦᱩᱞ ᱢᱟᱦᱟ ᱢᱟᱱᱮ ᱜᱮ ᱦᱩᱭᱩᱜ ᱠᱟᱱᱟ ᱠᱨᱟᱱᱛᱤ ᱟᱱᱫᱳᱞᱚᱱ᱾ ᱟᱫᱚ ᱟᱹᱰᱤᱜᱟᱱ ᱵᱟᱝᱞᱟ ᱛᱮᱫᱚ ᱠᱚ ᱦᱩᱞ ᱢᱟᱱᱮ ᱚᱱᱟ ᱟᱨᱮᱞ ᱧᱩᱨ ᱠᱚ ᱞᱟᱹᱭᱟ ᱦᱩᱞ, ᱵᱟᱠᱷᱟᱱ ᱠᱚ ᱞᱟᱹᱭᱟ ᱦᱩᱞ ᱢᱟᱱᱮ ᱩᱱᱠᱩ ᱫᱚ ᱦᱟᱸᱜ ᱠᱚ ᱴᱷᱤᱠᱟᱹᱭᱟ ᱟᱨᱮᱞ ᱧᱩᱨ᱾ ᱚᱱᱟ ᱫᱚ ᱵᱟᱝᱟ, ᱠᱨᱟᱱᱛᱤ ᱫᱤᱵᱚᱥ᱾ ᱤᱝᱨᱮᱡᱽ ᱠᱚᱵᱚᱱ ᱞᱟᱜᱟ ᱟᱠᱟᱫ ᱠᱚᱣᱟ᱾ ᱟᱵᱚ ᱱᱚᱰᱮ ᱨᱚᱰᱚᱡ ᱠᱚᱪᱞᱚᱱ ᱱᱟᱦᱟᱪᱟᱨ ᱟᱵᱚ ᱪᱮᱛᱟᱱ ᱨᱮ ᱪᱟᱞᱟᱜ ᱠᱟᱱᱟ, ᱚᱛᱛᱟᱪᱟᱨ᱾ ᱦᱮᱸ, ᱠᱩᱲᱤ ᱦᱚᱯᱚᱱ ᱪᱮᱛᱟᱱ ᱨᱮ, ᱠᱚᱲᱟ ᱦᱚᱯᱚᱱ ᱪᱮᱛᱟᱱ ᱨᱮ, ᱟᱨ ᱱᱚᱜᱼᱚᱭ ᱡᱮ ᱠᱷᱟᱡᱽᱱᱟ ᱟᱵᱚ ᱵᱚᱱ ᱪᱟᱥ ᱮᱫᱟ, ᱩᱱᱠᱩ ᱡᱚᱵᱚᱨᱡᱚᱥᱛ ᱟᱠᱚ ᱠᱷᱟᱡᱽᱱᱟ ᱠᱚ ᱟᱹᱫᱟᱹᱭ ᱵᱚᱱ ᱛᱟᱦᱮᱸᱫ᱾ ᱟᱵᱚᱣᱟᱜ ᱦᱟᱥᱟ ᱨᱮ ᱟᱠᱚ ᱠᱚ ᱨᱟᱡᱽᱱᱤᱛᱤ ᱛᱟᱦᱮᱸᱫ, ᱟᱨ ᱠᱷᱟᱡᱽᱱᱟ ᱵᱟᱵᱚᱫ ᱛᱮ ᱟᱵᱚ ᱠᱚ ᱫᱟᱞ ᱛᱚᱞᱮᱫ ᱵᱚᱱ ᱛᱟᱦᱮᱸᱫ, ᱡᱤᱦᱚᱞ ᱠᱚᱦᱚᱸ ᱠᱚ ᱤᱫᱤᱭᱮᱫ ᱵᱚᱱ ᱛᱟᱦᱮᱸᱫ᱾ ᱟᱫᱚ ᱚᱱᱟ ᱥᱮᱫ ᱛᱮ ᱱᱩᱠᱩ ᱠᱚ ᱡᱩᱢᱤᱫ ᱮᱱᱟ᱾ ᱟᱨ ᱡᱩᱢᱤᱫ ᱫᱚ ᱱᱤᱦᱟᱹᱛ ᱞᱟᱹᱠᱛᱤ ᱠᱟᱱᱟ᱾ ᱡᱮᱢᱚᱱ ᱱᱤᱛᱚᱜ ᱚᱱᱟ ᱠᱷᱚᱱ ᱛᱤᱧ ᱞᱟᱹᱭᱟ ᱡᱮ ᱡᱚᱛᱚ ᱦᱚᱲ ᱠᱚ ᱡᱩᱢᱤᱫ ᱮᱱᱟ᱾ ᱟᱵᱚ ᱦᱟᱸᱜ ᱟᱹᱫᱤᱵᱟᱹᱥᱤ ᱠᱚᱜᱮ ᱵᱚᱱ, ᱢᱟᱱᱮ ᱥᱟᱱᱛᱟᱲ ᱵᱟᱠᱚ ᱞᱟᱹᱭᱟ, ᱥᱟᱱᱛᱟᱲ ᱨᱮ ᱢᱮᱱᱟᱜ ᱵᱚᱱᱟ, ᱢᱟᱱᱮ ᱟᱵᱚ ᱫᱚ ᱡᱚᱛᱚ ᱯᱟᱨᱴᱤ ᱨᱮᱜᱮ ᱢᱮᱱᱟᱜ ᱵᱚᱱᱟ᱾ ᱱᱩᱠᱩ ᱢᱩᱰᱟᱹ ᱠᱚᱦᱚᱸ ᱠᱚ ᱡᱩᱢᱤᱫ ᱮᱱᱟ, ᱱᱩᱠᱩ ᱵᱤᱦᱟᱨᱤ ᱠᱚᱦᱚᱸ ᱠᱚ ᱡᱩᱢᱤᱫ ᱮᱱᱟ, ᱦᱮᱸ, ᱡᱚᱛᱚ ᱠᱚ ᱯᱟᱨᱴᱤ ᱨᱮᱠᱚ ᱡᱩᱢᱤᱫ ᱮᱱᱟ, ᱟᱵᱚ ᱜᱮᱵᱚᱱ ᱦᱤᱴᱟᱹᱝ ᱡᱟᱲᱟᱝ ᱮᱫᱟ᱾ ᱟᱫᱚ ᱚᱱᱠᱟᱜᱮ ᱯᱟᱹᱦᱤᱞ ᱫᱚ ᱦᱟᱸᱜ ᱱᱩᱠᱩ ᱫᱚ ᱵᱟᱠᱚ ᱵᱟᱲᱟᱭᱟ, ᱟᱸᱡᱚᱢ ᱯᱮ ᱡᱟᱱᱛᱮ᱾ ᱦᱮᱸ, ᱥᱮᱫᱟᱭ ᱟᱞᱮ ᱞᱮ ᱛᱟᱦᱮᱸ ᱠᱟᱱᱟ ᱜᱤᱫᱽᱨᱟᱹ, ᱱᱩᱭ ᱦᱟᱸᱜ ᱟᱯᱮ ᱞᱮᱠᱟ, ᱟᱫᱚ ᱯᱟᱹᱦᱤᱞᱟᱜ ᱦᱟᱹᱛᱤ ᱞᱮ ᱞᱟᱜᱟ ᱠᱚ ᱛᱟᱦᱮᱸᱫ, ᱦᱩᱲᱩ ᱡᱚᱢ ᱠᱚ ᱦᱤᱡᱩᱜ᱾ ᱡᱚᱛᱚ ᱦᱚᱲᱟᱜ ᱢᱟᱲᱚᱢ ᱛᱟᱦᱮᱸ ᱠᱟᱱᱟ ᱵᱟᱹᱫᱽ ᱨᱮ, ᱜᱩᱯᱤ ᱠᱚ ᱪᱟᱞᱟᱜ ᱛᱟᱦᱮᱸᱫ ᱢᱟᱲᱚᱢ ᱜᱩᱯᱤ᱾ ᱟᱨ ᱦᱟᱹᱛᱤ ᱡᱟᱦᱟᱸᱭ ᱜᱮ ᱡᱩᱫᱤ ᱠᱷᱚᱵᱚᱨᱮ ᱟᱸᱡᱚᱢ ᱠᱮᱜᱼᱟ, ᱦᱟᱹᱛᱤ ᱠᱚ ᱟᱬᱜᱚ ᱟᱠᱟᱱᱟ, ᱪᱚᱞᱚ, ᱮᱱᱠᱷᱟᱱ ᱟᱹᱛᱩ ᱟᱣᱟᱡᱽ ᱜᱚᱫ ᱠᱟᱜᱼᱟ ᱠᱚ, ᱟᱫᱚ ᱟᱹᱛᱩ ᱠᱷᱚᱱ ᱞᱮ ᱪᱟᱞᱟᱜ ᱛᱟᱦᱮᱸᱫ, ᱯᱩᱨᱟᱹ ᱮᱠᱫᱚᱢ ᱜᱚᱴ ᱠᱟᱛᱮ ᱞᱮ ᱞᱟᱜᱟ ᱠᱚ ᱛᱟᱦᱮᱸᱫ᱾ ᱦᱟᱹᱛᱤ ᱠᱚ ᱧᱤᱨ ᱛᱟᱦᱮᱸᱫ, ᱵᱚᱛᱚᱨ ᱛᱟᱦᱮᱸᱫ᱾ ᱟᱨ ᱱᱚᱰᱮ ᱠᱚ ᱡᱩᱢᱤᱫ ᱛᱟᱦᱮᱸᱫ᱾ ᱟᱯᱮ ᱦᱚᱸᱯᱮ ᱵᱟᱲᱟᱭᱟ, ᱦᱟᱣ ᱱᱟᱥᱮᱱᱟᱜ ᱠᱚᱴᱟ ᱠᱚ ᱠᱚᱴᱟ ᱫᱟᱲᱮᱭᱟᱠᱚ, ᱫᱟᱹᱲ ᱦᱚᱪᱚ ᱠᱮᱭᱟ ᱠᱚ᱾ ᱩᱱᱠᱩ ᱥᱟᱹᱢᱩᱡ, ᱩᱱᱠᱩ ᱫᱚᱠᱚ ᱦᱩᱰᱤᱧ ᱜᱮᱭᱟ ᱟᱯᱮ ᱠᱷᱚᱱ, ᱞᱮᱵᱮᱫ ᱠᱚ ᱠᱷᱟᱱ ᱪᱮᱫ ᱦᱚᱸ ᱵᱟᱝ, ᱜᱩᱸᱰᱟᱹ ᱠᱚ᱾ ᱮᱱᱠᱷᱟᱱ ᱩᱱᱠᱩ ᱡᱩᱢᱤᱫ ᱢᱮᱱᱟᱜᱼᱟ᱾ ᱚᱱᱟ ᱫᱚ ᱢᱤᱫ ᱴᱷᱮᱱ ᱫᱤᱥᱟᱹᱧ ᱵᱷᱮᱡᱟ ᱯᱮᱭᱟ, ᱟᱯᱮ ᱵᱟᱯᱮ ᱪᱟᱞᱟᱜᱼᱟ᱾ ᱡᱮᱥᱮ ᱦᱟᱣ ᱠᱚᱴᱟ ᱡᱩᱢᱤᱫ ᱠᱚ ᱛᱟᱵᱚᱱ ᱠᱟᱱᱟ, ᱠᱟᱹᱴᱩᱵ ᱠᱚ ᱠᱚᱴᱟ ᱠᱚ ᱫᱟᱹᱲᱟ᱾ ᱪᱮᱫᱟᱜ ᱩᱱᱠᱩ ᱠᱚ ᱞᱟᱴᱷᱟᱜᱼᱟ? ᱚᱱᱮ ᱚᱱᱠᱟ ᱜᱮ ᱟᱵᱚ ᱦᱚᱸ ᱡᱩᱢᱤᱫᱚᱜ ᱦᱩᱭᱩᱜᱼᱟ᱾ ᱟᱨ ᱱᱤᱛᱚᱜ ᱫᱚ ᱟᱵᱚ ᱜᱮ ᱵᱟᱵᱚᱱ ᱪᱮᱸᱜᱷᱟ ᱟᱠᱟᱱᱟ᱾ ᱚᱱᱟ ᱢᱩᱞ ᱫᱚ ᱟᱵᱚ ᱫᱚ ᱢᱩᱞ ᱢᱟᱦᱟ ᱨᱮᱵᱚᱱ ᱯᱚᱨᱤᱵᱚᱨᱛᱚᱱ ᱟᱠᱟᱫᱟ᱾ ᱛᱮᱦᱮᱧᱟᱜ ᱫᱚ ᱥᱚᱦᱤᱫ ᱫᱤᱵᱚᱥ ᱠᱟᱱᱟ, ᱦᱩᱞ ᱢᱟᱦᱟ, ᱟᱱᱫᱳᱞᱚᱱ ᱫᱤᱱ ᱠᱟᱱᱟ᱾ ᱟᱫᱚ ᱟᱹᱰᱤ ᱦᱚᱲ ᱠᱚᱫᱚ ᱠᱚ ᱨᱟᱹᱥᱠᱟᱹ ᱨᱚᱢᱚᱡᱟ, ᱛᱮᱦᱮᱧ ᱫᱚ ᱟᱵᱚᱨᱮᱱ ᱩᱱᱠᱩ ᱵᱤᱨ ᱵᱟᱱᱴᱟ ᱠᱚ ᱥᱚᱦᱤᱫ ᱟᱠᱟᱱ ᱛᱮ ᱟᱵᱚ ᱠᱚ ᱟᱡᱟᱫ ᱮᱱᱟ᱾ ᱚᱱᱟ ᱠᱷᱟᱹᱛᱤᱨ ᱛᱮ ᱱᱤᱛᱚᱜ ᱥᱤᱫᱩ ᱠᱟᱹᱱᱦᱩ ᱤᱭᱩᱱᱤᱵᱷᱟᱨᱥᱤᱴᱤ ᱵᱮᱱᱟᱣ ᱟᱠᱟᱱ ᱛᱟᱵᱚᱱᱟ, ᱢᱤᱫ ᱠᱟᱹᱱᱩᱱ ᱵᱮᱱᱟᱣ, CNT act ᱵᱮᱱᱟᱣ ᱟᱠᱟᱱᱟ᱾ ᱱᱚᱜᱼᱚᱭ ᱡᱮ ᱥᱟᱱᱛᱟᱲ ᱠᱚᱣᱟᱜ ᱦᱟᱥᱟ ᱠᱚ ᱵᱟᱠᱚ ᱦᱟᱛᱟᱣ ᱫᱟᱲᱮᱭᱟᱜᱼᱟ, ᱱᱩᱠᱩ ᱠᱚ ᱞᱟᱹᱲᱦᱟᱹᱭ ᱞᱮᱫ ᱠᱷᱟᱹᱛᱤᱨ ᱵᱮᱱᱟᱣ ᱟᱠᱟᱱᱟ᱾ ᱵᱟᱝᱠᱷᱟᱱ ᱟᱵᱚᱣᱟᱜ ᱥᱟᱱᱛᱟᱲ ᱫᱚ ᱡᱚᱛᱚ ᱦᱟᱥᱟ ᱠᱚ ᱟᱹᱠᱷᱨᱤᱧ ᱪᱟᱵᱟ ᱠᱮᱫᱟ᱾ ᱵᱩᱞ ᱛᱮ, ᱢᱟᱱᱮ ᱯᱟᱹᱨᱣᱟᱹ ᱛᱮ᱾ ᱱᱚᱜᱼᱚᱭ ᱛᱚᱯᱮ ᱵᱟᱲᱟᱭᱟ, ᱵᱟᱸᱫᱽᱨᱤ ᱨᱮᱱᱟᱜ ᱪᱩᱱᱰᱟᱹᱯᱟᱱᱰᱤ ᱡᱟᱦᱟᱸ ᱫᱚ ᱟᱵᱚ ᱟᱹᱛᱩ ᱨᱮ, ᱚᱱᱟ ᱥᱤᱢ ᱛᱮ, ᱢᱮᱨᱚᱢ ᱛᱮ, ᱥᱚᱵᱽᱡᱤ ᱛᱮ ᱠᱚ ᱦᱟᱛᱟᱣᱟ᱾ ᱟᱵᱚ ᱫᱚᱵᱚᱱ ᱢᱩᱨᱩᱠ ᱜᱮᱭᱟ, ᱵᱟᱵᱚᱱ ᱪᱮᱸᱜᱷᱟᱜᱼᱟ, ᱵᱟᱵᱚᱱ ᱤᱭᱟᱹᱜᱼᱟ᱾ ᱱᱤᱛᱚᱜ ᱩᱱᱠᱩ ᱡᱟᱱᱣᱟᱨ ᱠᱚᱠᱚ ᱥᱮᱭᱟᱱ ᱟᱠᱟᱱᱟ, ᱵᱟᱲᱟᱭ ᱜᱮᱭᱟ᱾ ᱱᱤᱛᱚᱜ ᱵᱤᱨ ᱵᱩᱨᱩ ᱦᱟᱹᱲᱩ ᱠᱚ ᱵᱤᱨᱤᱫ ᱠᱚ ᱦᱤᱡᱩᱜ ᱠᱟᱱᱟ, ᱟᱹᱛᱩ ᱛᱮ ᱧᱮᱞ ᱠᱟᱜ ᱠᱚᱣᱟ, ᱵᱩᱨᱩ ᱨᱮ ᱵᱟᱠᱚ ᱛᱟᱦᱮᱱ ᱠᱟᱱᱟ᱾ ᱚᱱᱠᱟᱜᱮ ᱪᱟᱠᱩᱞᱤᱭᱟᱹ ᱨᱮᱠᱚ ᱟᱰᱰᱟ ᱟᱠᱟᱫ, ᱵᱩᱨᱩ ᱨᱮ ᱵᱟᱠᱚ ᱛᱟᱦᱮᱱ ᱠᱟᱱᱟ ᱦᱟᱹᱛᱤ, ᱩᱱᱠᱩ ᱠᱚ ᱪᱮᱸᱜᱷᱟᱭᱮᱱᱟ᱾ ᱟᱞᱮ ᱴᱟᱣᱩᱱ ᱨᱮᱞᱮ ᱛᱟᱦᱮᱸ, ᱵᱟᱯᱮ ᱧᱮᱞᱮᱫ ᱠᱚᱣᱟ? ᱫᱤᱱ ᱜᱮᱠᱚ ᱦᱟᱱᱟ ᱠᱚ ᱟᱰᱰᱟᱭ, ᱫᱩ ᱟᱯᱮ ᱵᱩᱨᱩ ᱡᱚᱛᱚ ᱠᱚ ᱩᱡᱟᱹᱲ ᱠᱮᱫ ᱛᱟᱞᱮᱭᱟ, ᱚᱠᱟ ᱨᱮᱞᱮ ᱛᱟᱦᱮᱱᱟ? ᱩᱱᱠᱩ ᱠᱚ ᱡᱩᱢᱤᱫ ᱟᱠᱟᱱ ᱛᱮ ᱚᱲᱟᱜ ᱨᱮ ᱠᱷᱟᱡᱽᱱᱟ ᱞᱮᱠᱟ ᱠᱚ ᱴᱮᱠᱥ ᱮᱜᱼᱟ, ᱩᱱᱤᱭᱟᱜ ᱚᱲᱟᱜ ᱠᱚ ᱵᱩᱴᱟᱹᱣ ᱠᱟᱛᱮ ᱟᱞᱮᱭᱟᱜ ᱡᱚᱛᱚ ᱠᱚ ᱪᱟᱵᱟ ᱟᱠᱟᱜᱼᱟ, ᱵᱩᱨᱩ ᱢᱟᱜ ᱠᱟᱛᱮ ᱚᱠᱟ ᱨᱮᱞᱮ ᱡᱚᱢᱟ? ᱧᱮᱞ ᱟᱠᱟᱫ ᱠᱚᱣᱟ ᱯᱮ, ᱟᱸᱡᱚᱢ ᱟᱠᱟᱫ ᱯᱮ, ᱯᱮᱯᱟᱨ ᱠᱚᱨᱮ ᱯᱮ ᱧᱮᱞ ᱠᱚᱣᱟ᱾ ᱱᱤᱛᱚᱜ ᱦᱚᱲ ᱵᱟᱢ ᱚᱰᱚᱠ ᱫᱟᱲᱮᱭᱟᱜᱼᱟ, ᱦᱚᱲ ᱠᱚ ᱫᱟᱹᱲᱤᱭᱟ᱾ ᱚᱱᱠᱟᱜᱮ ᱱᱩᱠᱩ ᱟᱵᱚᱨᱮᱱ ᱦᱚᱸ ᱵᱤᱨ ᱵᱟᱱᱴᱟ ᱠᱚ ᱡᱩᱢᱤᱫ ᱮᱱᱟ᱾ ᱚᱱᱠᱟ ᱟᱵᱚ ᱦᱚᱸ ᱡᱩᱢᱤᱫ ᱦᱩᱭᱩᱜᱼᱟ᱾ ᱟᱨ ᱵᱟᱠᱷᱟᱱ ᱯᱮ ᱢᱮᱱᱟ ᱡᱮ ᱦᱩᱭᱩᱜᱼᱟ, ᱱᱚᱜᱼᱚᱭ ᱟᱵᱚ ᱵᱚᱱ ᱱᱚᱰᱮ ᱜᱮ ᱦᱟᱸᱜ ᱰᱟᱱᱥ, DJ dance ᱦᱩᱭᱩᱜ ᱢᱟ, ᱦᱚᱲ ᱠᱚ ᱯᱮᱨᱮᱡ ᱠᱚᱜᱼᱟ ᱮᱠᱫᱚᱢ, ᱵᱟᱝ, ᱵᱟᱝ, ᱟᱨ ᱵᱤᱨ ᱵᱟᱱᱴᱟ ᱩᱱᱠᱩ ᱫᱚ ᱚᱠᱚᱭ ᱵᱟᱵᱚᱱ ᱦᱤᱡᱩᱜ ᱠᱟᱱᱟ᱾ ᱟᱨ ᱡᱟᱦᱟᱸ ᱜᱮ ᱱᱩᱠᱩ ᱜᱮ ᱟᱵᱚᱣᱟᱜ ᱠᱚ ᱦᱚᱠ ᱟᱹᱭᱫᱟᱹᱨ ᱠᱚ ᱵᱮᱱᱟᱣ ᱫᱚᱦᱚ ᱠᱟᱜᱼᱟ, ᱪᱟᱥ ᱟᱵᱟᱫ ᱨᱮ ᱛᱟᱦᱮᱱ ᱨᱮ ᱡᱩᱢᱤᱫᱚᱜ ᱯᱮ, ᱢᱤᱫ ᱛᱮ ᱛᱟᱦᱮᱱ ᱯᱮ᱾ ᱟᱨ ᱡᱩᱫᱤ ᱵᱟᱝ ᱠᱷᱟᱱ, ᱚᱱᱮ ᱡᱩᱫᱤ ᱴᱤᱵᱷᱤ ᱠᱚᱨᱮ ᱵᱚᱱ ᱧᱮᱞ ᱠᱟᱜᱼᱟ, ᱥᱟᱜᱟᱲ ᱥᱟᱜᱟᱲ ᱠᱚ ᱥᱟᱹᱞ ᱠᱚ ᱛᱟᱦᱮᱱᱟ, ᱟᱨ ᱥᱚᱠᱛᱚ ᱩᱱᱠᱩ ᱛᱟᱹᱨᱩᱵ ᱴᱷᱮᱱ ᱠᱚ ᱯᱟᱜᱚᱲ ᱦᱚᱪᱚᱜᱼᱟ᱾ ᱟᱫᱚ ᱩᱱᱠᱩ ᱟᱨ ᱢᱤᱫ ᱯᱨᱚᱠᱟᱨ ᱢᱮᱱᱟᱜ ᱠᱚᱣᱟ, ᱩᱱᱠᱩ ᱫᱚ ᱠᱟᱲᱟ ᱞᱮᱠᱟᱱᱟ ᱠᱚ, ᱩᱱᱠᱩ ᱫᱚ ᱨᱚᱜ ᱠᱚᱣᱟ ᱠᱚ, ᱡᱩᱫᱤ ᱠᱚ ᱛᱟᱹᱨᱩᱵ ᱠᱚ ᱧᱟᱢᱟ, ᱡᱚᱛᱚ ᱦᱚᱲ ᱠᱚ ᱨᱚᱜᱮᱭᱟ, ᱵᱷᱤᱲ ᱦᱚᱸ ᱵᱟᱭ ᱧᱟᱢᱟ᱾ ᱚᱱᱟ ᱞᱟᱹᱜᱤᱫ ᱱᱤᱛᱚᱜ ᱫᱚ ᱡᱚᱛᱚ ᱦᱚᱲ ᱡᱩᱢᱤᱫᱚᱜ ᱯᱮ, ᱪᱮᱸᱜᱷᱟᱜ ᱛᱟᱵᱚᱱ ᱯᱮ, ᱟᱨ ᱦᱩᱞ ᱢᱟᱦᱟ ᱫᱚ ᱟᱞᱚᱯᱮ ᱢᱟᱱᱟᱣᱟ, ᱦᱩᱞ ᱢᱟᱦᱟ ᱢᱟᱱᱟᱣ᱾ ᱵᱟᱠᱷᱟᱱ ᱛᱮᱦᱮᱧ ᱫᱚ ᱦᱩᱞ ᱢᱟᱦᱟ ᱨᱮ ᱵᱩᱞ ᱢᱟᱦᱟ, ᱡᱚᱛᱚ ᱯᱟᱹᱨᱣᱟᱹ ᱠᱚ ᱧᱩᱭᱟ, ᱪᱚᱞᱚ ᱨᱟᱹᱥᱠᱟᱹᱭᱟᱵᱚᱱ, ᱨᱚᱢᱚᱡᱟᱵᱚᱱ᱾ ᱟᱫᱚ ᱵᱟᱠᱚ ᱴᱷᱤᱠᱟᱹ ᱟᱠᱟᱫ ᱪᱮᱫ ᱡᱤᱱᱤᱥ ᱠᱟᱱᱟ᱾ ᱛᱮᱦᱮᱧ ᱫᱚ ᱵᱩᱞ ᱢᱟᱦᱟ ᱫᱚ ᱵᱟᱝ ᱠᱟᱱᱟ, ᱦᱩᱞ ᱢᱟᱦᱟ᱾ ᱟᱫᱚ ᱵᱩᱞ ᱢᱟᱦᱟ, ᱪᱚᱞᱚ ᱟᱹᱭᱩᱵ ᱟᱹᱰᱤ ᱪᱮᱦᱨᱟ ᱡᱟᱹᱯᱩᱫ ᱞᱮᱠᱟ ᱠᱟᱹᱡ ᱯᱟᱨᱴᱤ ᱵᱚᱱ ᱢᱟ᱾ ᱥᱚᱠᱛᱚ ᱟᱫᱚ ᱯᱳᱞᱴᱤ ᱠᱚ ᱟᱹᱜᱩᱭᱮᱫ ᱠᱚᱣᱟ, ᱠᱚᱲᱟ ᱜᱤᱫᱽᱨᱟᱹ ᱠᱚ, ᱟᱨ ᱦᱟᱱᱛᱮ ᱨᱮ ᱠᱩᱲᱤ ᱦᱚᱯᱚᱱ ᱦᱚᱸ ᱵᱟᱠᱚ ᱢᱮᱥᱟᱭᱮᱫ ᱠᱚᱣᱟ, ᱦᱟᱱᱛᱮ ᱠᱚ ᱵᱮᱱᱟᱣᱮᱫᱼᱟ, ᱧᱩᱭᱮᱫᱼᱟ ᱠᱚ, ᱵᱩᱞ ᱢᱟᱦᱟ ᱠᱚ ᱢᱟᱱᱟᱣᱟ᱾ ᱛᱮᱦᱮᱧ ᱫᱚ ᱪᱮᱫ ᱠᱟᱱᱟ? ᱦᱩᱞ ᱢᱟᱦᱟ ᱵᱟᱝ ᱠᱟᱱᱟ, ᱵᱩᱞ ᱢᱟᱦᱟ᱾ ᱥᱚᱠᱛᱚ ᱠᱚ ᱛᱟᱯᱟᱢ ᱦᱮᱡ ᱠᱟᱛᱮ ᱵᱟᱹᱦᱩ ᱠᱚ ᱫᱟᱞᱮᱫ ᱠᱚᱣᱟ, ᱜᱤᱫᱽᱨᱟᱹ ᱠᱚ ᱫᱟᱞᱮᱫ ᱠᱚᱣᱟ᱾ ᱟᱨ ᱢᱤᱫᱴᱮᱱ ᱠᱟᱛᱷᱟ, ᱱᱩᱠᱩ ᱦᱩᱰᱤᱧ ᱠᱚ ᱞᱟᱹᱜᱤᱫ ᱞᱟᱹᱭ, ᱵᱩᱞ ᱫᱚ ᱡᱚᱛᱚ ᱠᱚ ᱧᱩᱭᱟ, ᱡᱩᱫᱤᱢ ᱧᱩᱭᱟ ᱠᱟᱹᱴᱤᱡ ᱠᱟᱹᱴᱤᱡ, ᱟᱞᱚᱢ ᱧᱩᱭᱟ ᱡᱩᱴᱤᱡ᱾ ᱟᱨ ᱟᱵᱚ ᱫᱚ ᱵᱟᱹᱴᱤ ᱵᱟᱹᱴᱤ ᱵᱚᱱ ᱥᱚᱞᱚᱝᱚᱜ ᱠᱷᱟᱱ ᱪᱮᱫᱟᱜ ᱵᱟᱢ ᱧᱩᱭᱟ? ᱵᱚᱸᱜᱟ ᱵᱩᱨᱩ ᱟᱵᱚᱣᱟᱜ ᱤᱭᱟᱹ ᱨᱮᱱᱟᱜ ᱠᱟᱛᱷᱟ ᱠᱟᱱᱟ, ᱦᱟᱺᱰᱤ ᱫᱚ ᱟᱵᱚ ᱫᱚ ᱪᱚᱰᱚᱨ ᱦᱤᱥᱟᱹᱵ ᱛᱮᱵᱚᱱ ᱧᱩᱭ ᱢᱟ, ᱠᱚᱢ ᱠᱚᱢ ᱵᱚᱱ ᱧᱩᱭ ᱢᱟ᱾